ᱪᱮᱫ ᱠᱟᱹᱢᱤ ᱫᱚ ᱞᱮᱸᱜᱟ ᱛᱤ ᱛᱮᱢ ᱠᱟᱹᱢᱤ ᱫᱟᱲᱮᱭᱟᱜᱼᱟ, ᱡᱚᱡᱚᱢ ᱛᱤ ᱛᱮᱫᱚ ᱵᱟᱝᱟ? ᱤᱡ ᱟᱹᱨᱩᱵ᱾ ये लोग कहाँ से आते हैं ये? ओ भाई, मारो, मुझे मारो, मारो, मुझे मारो, मारो। नहीं, ये मजाक हो रहा है। ᱟᱪᱪᱷᱟ ᱵᱤᱴᱤ ᱠᱚ, ᱟᱯᱮ ᱚᱠᱟ ᱨᱮᱯᱮ ᱚᱞᱚᱜ ᱠᱟᱱᱟ? ᱟᱲᱩᱣᱟᱹ ᱵᱨᱟᱧᱪ ᱨᱮ᱾ ᱵᱨᱟᱧᱪ ᱨᱮ ᱵᱟᱝ? ᱟᱪᱪᱷᱟ, ᱚᱠᱟ ᱠᱷᱚᱱ ᱯᱮ ᱦᱮᱡ ᱟᱠᱟᱱᱟ? ᱟᱲᱩᱣᱟᱹ ᱠᱷᱚᱱ ᱜᱮ᱾ ᱡᱚᱛᱚ ᱜᱮ ᱟᱲᱩᱣᱟᱹ ᱨᱮᱱ ᱜᱮ? ᱦᱳᱭ᱾ ᱴᱷᱤᱠ ᱜᱮᱭᱟ, ᱴᱷᱤᱠ ᱜᱮᱭᱟ᱾ ᱢᱤᱫᱴᱟᱝ ᱠᱩᱠᱞᱤ ᱟᱯᱮ ᱴᱷᱮᱱᱤᱧ ᱫᱚᱦᱚᱭᱮᱫᱼᱟ, ᱦᱮᱸ ᱞᱮ? ᱚᱱᱟ ᱠᱩᱠᱞᱤ ᱨᱮᱱᱟᱜ ᱛᱮᱞᱟ ᱠᱟᱹᱡ ᱯᱮ ᱨᱩᱣᱟᱹᱲ ᱧᱚᱜᱟ᱾ ᱯᱩᱭᱞᱩ ᱠᱩᱠᱞᱤ ᱦᱩᱭᱩᱜ ᱠᱟᱱᱟ, ᱟᱢ ᱛᱟᱭᱚᱢ ᱨᱮ ᱪᱮᱫ ᱢᱮᱱᱟᱜᱼᱟ? ᱢᱟᱥᱮ ᱵᱤᱴᱤ ᱞᱟᱹᱭ ᱢᱮ᱾ ᱵᱮᱧᱪ᱾ ᱵᱮᱧᱪ ᱢᱮᱱᱟᱜᱼᱟ᱾ ᱵᱤᱴᱤ? ᱤᱧ᱾ ᱟᱢ ᱫᱚ ᱚᱠᱟᱨᱮ? ᱵᱤᱴᱤ? ᱤᱧ ᱛᱟᱭᱚᱢ ᱨᱮ ᱩᱵ ᱢᱮᱱᱟᱜᱼᱟ᱾ ᱟᱢ ᱛᱟᱭᱚᱢ ᱨᱮ᱾ ᱤᱧ ᱛᱟᱭᱚᱢ ᱨᱮ ᱵᱟᱝ, ᱟᱢ ᱛᱟᱭᱚᱢ ᱨᱮ᱾ ᱥᱟᱹᱨᱤ ᱜᱮᱛᱚ ᱟᱹᱣ ᱢᱮᱱᱟᱜᱼᱟ? ᱵᱤᱴᱤ? ᱟᱡ᱾ ᱟᱡ᱾ ᱫᱟᱲᱟ ᱵᱤᱴᱤ, ᱟᱢ ᱞᱟᱹᱭ ᱢᱮᱥᱮ᱾ ᱟᱡ᱾ ᱟᱡ ᱢᱮᱱᱟᱜᱼᱟ᱾ ᱟᱡ, ᱟᱢ ᱛᱟᱭᱱᱚᱢ ᱨᱮᱫᱚ ᱟᱡ ᱢᱮᱱᱟᱜᱼᱟ᱾ ᱟᱢ ᱛᱟᱭᱚᱢ ᱨᱮ᱾ ᱟᱢ ᱛᱟᱭᱱᱚᱢ ᱨᱮᱫᱚ ᱟᱡ ᱢᱮᱱᱟᱜᱼᱟ᱾ ᱟᱨ ᱟᱢ ᱢᱟᱲᱟᱝ ᱨᱮᱫᱚ ᱟᱹᱣ ᱢᱮᱱᱟᱜᱼᱟ᱾ ᱤᱧ ᱠᱚᱱᱯᱷᱤᱭᱩᱡᱽ ᱮᱱᱟ, ᱤᱧ ᱠᱚᱱᱯᱷᱤᱭᱩᱡᱽ ᱮᱱᱟ᱾ ᱵᱤᱴᱤ ᱵᱟᱲᱟᱭ ᱢᱟᱥᱮ, ᱞᱟᱹᱭ ᱜᱚᱫᱟᱢ ᱵᱟᱝ? ᱟᱢ ᱛᱟᱭᱚᱢ ᱨᱮ ᱟᱹᱣ ᱢᱮᱱᱟᱜᱼᱟ, ᱟᱢ ᱢᱟᱲᱟᱝ ᱨᱮᱫᱚ? ᱟᱢ ᱢᱟᱲᱟᱝ ᱨᱮᱫᱚ ᱟᱡ᱾ ᱟᱡ ᱢᱮᱱᱟᱜᱼᱟ ᱢᱟᱥᱮ᱾ ᱟᱢ ᱢᱟᱲᱟᱝ ᱨᱮᱢᱟ ᱟᱹᱣ ᱦᱩᱭᱩᱜᱼᱟ ᱥᱮ? ᱟᱢ ᱢᱟᱲᱟᱝ, ᱟᱢ ᱛᱟᱭᱱᱚᱢ ᱨᱮ ᱩᱱᱤ᱾ ᱟᱢ ᱢᱟᱲᱟᱝ ᱨᱮᱫᱚ? ᱟᱡ᱾ ᱟᱡ ᱥᱮ? ᱟᱣ, ᱟᱣ᱾ ᱟᱣ᱾ ᱥᱮ ᱟᱡ, ᱟᱢ ᱛᱟᱭᱚᱢ ᱨᱮ ᱚᱱᱟ ᱫᱚ? ᱟᱢ ᱢᱟᱲᱟᱝ ᱨᱮᱫᱚ ᱟᱣ ᱢᱮᱱᱟᱜᱼᱟ᱾ ᱟᱢ ᱛᱟᱭᱱᱚᱢ ᱨᱮᱫᱚ ᱟᱡ, ᱟᱡ ᱢᱮᱱᱟᱜᱼᱟ᱾ ᱟᱢ ᱛᱟᱭᱚᱢ ᱨᱮᱫᱚ ᱟᱣ ᱢᱮᱱᱟᱜᱼᱟ᱾ ᱚᱱᱟ ᱫᱚ ᱴᱷᱤᱠ᱾ ᱦᱮᱸ, ᱟᱢ ᱛᱟᱭᱚᱢ ᱨᱮᱫᱚ ᱟᱣ ᱢᱮᱱᱟᱜᱼᱟ᱾ ᱟᱢ ᱢᱟᱲᱟᱝ ᱨᱮᱫᱚ ᱟᱡ ᱢᱮᱱᱟᱜᱼᱟ᱾ ᱦᱮᱞᱟ, ᱟᱹᱣ ᱜᱮ ᱦᱩᱭᱱᱟ ᱱᱚᱣᱟ ᱨᱮᱱᱟᱜ ᱴᱷᱤᱠ ᱩᱛᱛᱚᱨ ᱫᱚ, ᱚᱠᱟ ᱠᱩᱠᱞᱤ ᱨᱮᱱᱟᱜ ᱛᱮᱞᱟ ᱫᱚ, ᱦᱮᱞᱟ᱾ ᱟᱨ ᱢᱤᱫᱴᱟᱝ ᱠᱩᱠᱞᱤ, ᱚᱱᱠᱟ ᱪᱮᱫ ᱠᱟᱹᱢᱤ ᱫᱚ ᱚᱠᱚᱭᱟᱜ ᱢᱮᱱᱟᱜᱼᱟ, ᱩᱱᱤ ᱫᱚ ᱛᱤ ᱦᱤᱞᱟᱹᱣ ᱠᱟᱛᱮ ᱠᱟᱹᱢᱤᱭᱟ, ᱟᱨ ᱚᱠᱚᱭᱟᱜ ᱵᱟᱹᱱᱩᱜᱼᱟ, ᱩᱱᱤ ᱫᱚ ᱠᱟᱹᱴᱩᱵ ᱛᱮ ᱠᱟᱹᱢᱤᱭᱟ, ᱚᱱᱟ ᱫᱚ ᱪᱮᱫ ᱠᱟᱹᱢᱤ? अरे, कहना क्या चाहते हो? ᱯᱩᱨᱟᱹ ᱠᱟᱹᱢᱤ ᱜᱮ ᱱᱚᱣᱟ ᱫᱚ᱾ ᱡᱚᱢᱟᱜ ᱛᱤ ᱦᱤᱞᱟᱹᱣ ᱠᱟᱛᱮᱢ ᱡᱚᱢᱟ, ᱟᱨ ᱚᱠᱚᱭ ᱵᱟᱹᱱᱩᱜ ᱠᱷᱟᱱ ᱠᱟᱹᱴᱩᱵ ᱛᱮ ᱠᱟᱹᱢᱤ᱾ ᱵᱟᱝ ᱜᱟᱱᱚᱜᱼᱟ ᱥᱮ? ᱩᱭᱦᱟᱹᱨ ᱢᱤᱫᱴᱤᱡ᱾ ᱱᱟᱥᱮᱱᱟᱜ, ᱱᱟᱥᱮᱱᱟᱜ ᱩᱭᱦᱟᱹᱨ ᱯᱮ᱾ ᱵᱟᱰᱟᱭ ᱜᱮᱭᱟ ᱯᱮ, ᱫᱤᱱ ᱯᱮ ᱠᱟᱹᱢᱤᱭᱮᱫᱼᱟ᱾ ᱫᱤᱱ ᱯᱮ ᱠᱟᱹᱢᱤᱭᱮᱫᱼᱟ, ᱯᱨᱚᱛᱮᱠ ᱫᱤᱱ ᱯᱮ ᱠᱟᱹᱢᱤᱭᱮᱫᱼᱟ᱾ ᱠᱚᱸᱫᱟ᱾ ᱪᱮᱫ? ᱠᱚᱸᱫᱟ᱾ ᱠᱚᱸᱫᱟ? ᱛᱤ ᱛᱮ ᱱᱚᱝᱠᱟᱢ ᱨᱚᱲ ᱤᱫᱤᱭᱟ᱾ ᱢᱚᱪᱟ ᱛᱮᱢᱟ ᱵᱟᱢ ᱨᱚᱲ ᱫᱟ, ᱛᱤ ᱛᱮ ᱞᱟᱹᱭ ᱤᱫᱤ᱾ ᱵᱟᱝᱜᱮ, ᱠᱚᱸᱫᱟ ᱢᱟ ᱩᱱᱤ ᱢᱟ ᱠᱚᱸᱫᱟ ᱦᱚᱲᱟᱜ ᱦᱩᱭᱱᱟ, ᱟᱵᱚᱣᱟᱜ᱾ ᱠᱚᱸᱫᱟ ᱦᱚᱲ ᱚᱱᱟᱭ ᱠᱟᱹᱢᱤᱭᱟ᱾ ᱫᱩᱥᱨᱟ ᱠᱚᱥᱪᱮᱱ᱾ ᱚᱠᱚᱭᱟᱜ ᱢᱮᱱᱟᱜᱼᱟ, ᱩᱱᱤ ᱫᱚ ᱛᱤ ᱦᱤᱞᱟᱹᱣ ᱠᱟᱛᱮ ᱠᱟᱹᱢᱤᱭᱟ, ᱟᱨ ᱚᱠᱚᱭᱟᱜ ᱵᱟᱹᱱᱩᱜᱼᱟ, ᱩᱱᱤ ᱫᱚ ᱠᱟᱹᱴᱩᱵ ᱛᱮ ᱠᱟᱹᱢᱤᱭᱟ᱾ ᱢᱤᱫᱴᱤᱡ ᱩᱭᱦᱟᱹᱨ ᱵᱤᱱ, ᱯᱟᱹᱪᱷᱞᱟᱹ ᱨᱮ ᱩᱭᱦᱟᱹᱨ ᱵᱤᱱ᱾ ᱵᱟᱝ ᱟᱸᱡᱚᱢᱚᱜ ᱠᱟᱱᱟ᱾ ᱪᱮᱫ ᱚᱱᱠᱟ ᱠᱟᱹᱢᱤ ᱢᱮᱱᱟᱜᱼᱟ? ᱥᱮᱛᱟᱜ ᱨᱮᱯᱮ ᱠᱟᱹᱢᱤ ᱠᱟᱜᱼᱟ᱾ ᱠᱩᱲᱤ ᱜᱤᱫᱽᱨᱟᱹ ᱢᱟ ᱵᱮᱥ ᱴᱷᱤᱠ ᱯᱮ ᱠᱟᱹᱢᱤᱭᱟ, ᱠᱷᱩᱵ ᱟᱬᱜᱟᱛ ᱨᱮ᱾ ᱡᱚᱜ᱾ ᱫᱟᱹᱛᱟᱹᱱᱤ᱾ ᱩᱱᱤ ᱫᱟᱹᱛᱟᱹᱱᱤ ᱞᱟᱹᱭ ᱠᱮᱜᱼᱟ᱾ ᱜᱩᱨᱤᱡ ᱫᱟᱜ᱾ ᱴᱷᱤᱠ ᱜᱮᱭᱟ, ᱟᱹᱵᱤᱱᱟᱜ ᱫᱟᱹᱛᱟᱹᱱᱤ ᱵᱤᱱ ᱞᱟᱹᱭ ᱠᱮᱜᱼᱟ᱾ ᱟᱹᱵᱤᱱ ᱪᱮᱫ ᱵᱤᱱ ᱞᱟᱹᱭ ᱠᱮᱜᱼᱟ? ᱜᱩᱨᱤᱡ ᱫᱟᱜ ᱤᱨᱪᱤ᱾ ᱜᱩᱨᱤᱡ ᱫᱟᱜ ᱤᱨᱪᱤ᱾ ᱟᱹᱵᱤᱱ ᱪᱮᱫ ᱵᱤᱱ ᱞᱟᱹᱭᱮᱜᱼᱟ? ᱡᱚᱱᱚᱜ, ᱡᱚᱜ᱾ ᱡᱚᱱᱚᱜ᱾ ᱵᱤᱴᱤ, ᱟᱹᱵᱤᱱ ᱪᱮᱫ ᱵᱤᱱ ᱞᱟᱹᱭᱮᱜᱼᱟ? ᱡᱟᱦᱟᱱᱟᱜ ᱜᱮ ᱞᱟᱹᱭ ᱵᱤᱱ, ᱠᱟᱹᱢᱤ ᱫᱚ ᱟᱯᱮ ᱠᱩᱲᱤ ᱦᱚᱯᱚᱱᱟᱜ ᱯᱷᱟᱥᱴ ᱠᱟᱹᱢᱤ ᱚᱱᱟ ᱫᱚ᱾ ᱱᱟᱹᱠᱤᱡ᱾ ᱱᱟᱹᱠᱤᱡ᱾ ᱵᱟᱹᱱᱩᱜ ᱛᱟᱢ ᱠᱷᱟᱱ ᱠᱟᱹᱴᱩᱵ ᱛᱮᱢ ᱱᱟᱹᱠᱤᱡᱚᱜ᱾ ᱦᱮᱸ ᱵᱤᱴᱤ, ᱚᱠᱚᱭ ᱡᱚᱜ ᱵᱤᱱ ᱞᱟᱹᱭ ᱠᱮᱫ ᱫᱚ, ᱡᱩᱫᱤ ᱢᱮᱱᱟᱜ ᱛᱟᱵᱤᱱᱟ ᱡᱚᱱᱚᱜ, ᱡᱚᱱᱚᱜ ᱛᱮ ᱛᱤ ᱦᱩᱨᱞᱟᱹ ᱠᱟᱛᱮᱢ ᱡᱚᱜᱟ, ᱡᱩᱫᱤ ᱵᱟᱹᱱᱩᱜ ᱠᱷᱟᱱ ᱫᱚ ᱠᱟᱹᱴᱩᱵ ᱛᱮᱢ ᱠᱟᱹᱢᱤᱭᱟ᱾ ᱦᱩᱛᱩᱢ᱾ ᱦᱮᱸ? ᱢᱮᱫ ᱦᱩᱛᱩᱢ ᱥᱮᱛᱟᱜ᱾ ᱢᱮᱫ ᱦᱩᱛᱩᱢ᱾ ᱵᱟᱹᱱᱩᱜ ᱛᱟᱢ ᱠᱷᱟᱱ ᱠᱟᱹᱴᱩᱵ ᱛᱮᱢ ᱠᱟᱹᱢᱤᱭᱟ, ᱟᱨ ᱢᱮᱱᱟᱜ ᱛᱟᱢ ᱠᱷᱟᱱ ᱫᱚ? ᱫᱟᱹᱛᱟᱹᱱᱤ, ᱫᱟᱹᱛᱟᱹᱱᱤ᱾ ᱫᱟᱹᱛᱟᱹᱱᱤ ᱜᱮ, ᱡᱩᱫᱤ ᱫᱟᱹᱛᱟᱹᱱᱤ ᱛᱟᱦᱮᱱ ᱛᱟᱢ ᱠᱷᱟᱱ ᱫᱟᱹᱛᱟᱹᱱᱤ ᱛᱮᱢ ᱫᱟᱹᱛᱟᱹᱱᱤ, ᱟᱨ ᱡᱩᱫᱤ ᱵᱟᱭ ᱛᱟᱦᱮᱱ ᱠᱷᱟᱱ ᱠᱟᱹᱴᱩᱵ ᱛᱮᱢ ᱫᱟᱹᱛᱟᱹᱱᱤ᱾ ᱟᱸᱡᱚᱢ ᱠᱮᱜᱼᱟ ᱯᱮ? ᱵᱤᱴᱤ ᱢᱟᱲᱟᱝ ᱚᱠᱟ ᱞᱟᱹᱭ ᱠᱮᱜᱼᱟ ᱵᱟᱝᱟ? ᱚᱱᱟ ᱫᱚ ᱴᱷᱤᱠ ᱜᱮᱭᱟ, ᱚᱱᱟ ᱴᱷᱤᱠ ᱞᱟᱹᱭ ᱠᱮᱜᱼᱟ᱾ ᱫᱟᱹᱛᱟᱹᱱᱤ ᱜᱮ᱾ ᱚᱠᱚᱭᱟᱜ ᱢᱮᱱᱟᱜᱼᱟ ᱢᱮᱱᱠᱷᱟᱱ ᱫᱟᱹᱛᱟᱹᱱᱤ ᱛᱤ ᱦᱤᱞᱟᱹᱣ ᱠᱟᱛᱮᱢ ᱠᱟᱹᱢᱤ ᱠᱮᱜᱼᱟ, ᱟᱨ ᱵᱟᱹᱱᱩᱜ ᱠᱷᱟᱱ ᱫᱚ ᱠᱟᱹᱴᱩᱵ ᱥᱟᱢᱟᱣ ᱠᱟᱛᱮ ᱨᱮᱦᱚᱸᱢ ᱠᱟᱹᱢᱤ ᱠᱮᱜᱼᱟ, ᱦᱮᱸ ᱞᱮ? ᱟᱨ ᱢᱤᱫᱴᱟᱝ ᱠᱩᱠᱞᱤ ᱢᱩᱪᱟᱹᱫ ᱨᱮ, ᱪᱮᱫ ᱠᱟᱹᱢᱤ ᱫᱚ ᱞᱮᱸᱜᱟ ᱛᱤ ᱛᱮᱢ ᱠᱟᱹᱢᱤ ᱫᱟᱲᱮᱭᱟᱜᱼᱟ, ᱡᱚᱡᱚᱢ ᱛᱤ ᱛᱮᱫᱚ ᱵᱟᱝᱟ? ᱤᱡ ᱟᱹᱨᱩᱵ᱾ ᱤᱡ ᱟᱹᱨᱩᱵ᱾ ᱵᱟᱹᱴᱤ ᱜᱟᱥᱟᱣ᱾ ᱵᱟᱹᱴᱤ ᱜᱟᱥᱟᱣ᱾ ᱤᱡ ᱟᱹᱨᱩᱵ᱾ ᱵᱤᱴᱤ, ᱟᱯᱮ ᱪᱮᱫ? ओ भाई, मारो मुझे, मारो, मारो मुझे, मारो, मारो। नहीं, ये मजाक हो रहा है। ᱡᱚᱡᱚᱢ ᱛᱮᱫᱚ ᱵᱟᱝ ᱜᱟᱱᱚᱜ ᱛᱮ? ᱡᱩᱫᱤᱢ ᱜᱟᱱ ᱦᱚᱪᱚᱭᱟ ᱢᱤᱫ ᱦᱚᱲ, ᱡᱩᱫᱤ ᱤᱧ ᱜᱟᱱᱚᱜ ᱜᱮᱭᱟ ᱥᱮ? ᱚᱱᱟ ᱫᱚ ᱱᱚᱝᱠᱟᱱᱟᱜ ᱠᱟᱱᱟ, ᱡᱟᱦᱟᱸ ᱪᱤᱠᱟᱹ ᱠᱚ ᱨᱮᱦᱚᱸ ᱡᱚᱡᱚᱢ ᱛᱤ ᱛᱮᱫᱚ ᱚᱱᱟ ᱫᱚ ᱵᱟᱝ ᱜᱟᱱᱚᱜᱼᱟ᱾ ᱡᱟᱦᱟᱸ ᱞᱮᱸᱜᱟ ᱛᱤ ᱛᱮᱢ ᱠᱟᱹᱢᱤᱭᱟ, ᱡᱚᱡᱚᱢ ᱛᱤ ᱛᱮ ᱚᱱᱟ ᱫᱚ ᱵᱟᱝ ᱠᱟᱹᱢᱤᱭᱟ᱾ ᱤᱡ ᱟᱹᱨᱩᱵ ᱴᱷᱤᱠ ᱜᱮᱭᱟ ᱱᱟ? ᱟᱨ ᱪᱮᱫ ᱢᱮᱱᱟᱜᱼᱟ? ᱚᱱᱠᱟ ᱪᱮᱫ ᱠᱟᱹᱢᱤ ᱦᱩᱭᱩᱜᱼᱟ? ᱟᱨ ᱠᱚ ᱢᱮᱱᱟᱜᱼᱟ? ᱫᱟᱠᱟ ᱡᱚᱢ᱾ ᱫᱟᱠᱟ ᱵᱟᱝ ᱡᱚᱢ ᱛᱮ, ᱫᱟᱠᱟ ᱢᱟ ᱞᱮᱸᱜᱟ ᱛᱤ ᱛᱮᱦᱚᱸ ᱡᱚᱡᱚᱢ ᱛᱤ ᱛᱮᱦᱚᱸ ᱡᱚᱢᱚᱜᱼᱟ᱾ ᱜᱟᱱᱚᱜ ᱜᱮᱭᱟ ᱥᱮ? ᱱᱚᱝᱠᱟ ᱪᱮᱫ ᱠᱟᱹᱢᱤ ᱦᱩᱭᱩᱜᱼᱟ? ᱟᱨ ᱢᱤᱫᱴᱟᱝ ᱩᱭᱦᱟᱹᱨ ᱯᱮ, ᱤᱧ ᱞᱟᱹᱭ ᱟᱯᱮ ᱱᱟ ᱵᱟᱝᱠᱷᱟᱱ᱾ ᱥᱤᱫᱷᱟᱹ ᱚᱱᱟ ᱢᱮ, ᱞᱮᱸᱜᱟ ᱛᱤ ᱛᱮ ᱠᱟᱹᱢᱤᱜᱼᱟ, ᱡᱚᱡᱚᱢ ᱛᱤ ᱫᱚ ᱚᱱᱟ ᱵᱟᱝ ᱠᱟᱹᱢᱤᱜᱼᱟ᱾ ᱥᱩᱱᱩᱡ᱾ ᱟᱯᱮ ᱪᱮᱫ ᱵᱤᱱ ᱞᱟᱹᱭᱮᱫᱼᱟ ᱯᱟᱹᱪᱷᱞᱟᱹ ᱨᱮ? ᱦᱮᱸ? ᱡᱚᱡᱚᱢ ᱛᱮ ᱯᱷᱮᱸ ᱵᱟᱝ ᱜᱟᱱᱚᱜᱼᱟ ᱥᱮ ᱜᱟᱱᱚᱜᱼᱟ? ᱜᱟᱱᱚᱜ ᱜᱮᱭᱟ ᱥᱮ? ᱠᱤᱱᱛᱩ ᱚᱱᱟ ᱫᱚ ᱵᱟᱝ ᱜᱟᱱᱚᱜᱼᱟ, ᱚᱱᱟ ᱠᱟᱹᱢᱤ ᱫᱚ ᱵᱟᱝ ᱜᱟᱱᱚᱜᱼᱟ᱾ ᱞᱮᱸᱜᱟ ᱛᱤ ᱛᱮᱢ ᱠᱟᱹᱢᱤ ᱢᱟᱱᱮ ᱡᱚᱡᱚᱢ ᱛᱤ ᱛᱮ ᱵᱟᱝ ᱜᱟᱱᱚᱜᱼᱟ᱾ ᱜᱷᱚᱱᱴᱟ ᱢᱟ ᱡᱚᱡᱚᱢ ᱛᱤ ᱡᱟᱸᱜᱟ ᱦᱚᱨᱚᱜ ᱜᱮᱭᱟ ᱥᱮ? ᱦᱚᱨᱚᱜ ᱜᱮᱭᱟ ᱠᱚ ᱥᱮ? ᱮᱠ, ᱫᱩᱭ, ᱛᱤᱱ, ᱪᱟᱨ, ᱴᱟᱭᱤᱢ ᱟᱣᱩᱴ ᱮᱱᱟ, ᱦᱮᱸ ᱞᱮ? ᱤᱧ ᱞᱟᱹᱭ ᱟᱯᱮ ᱠᱟᱱᱟ ᱥᱟᱹᱨᱤ ᱥᱮ ᱵᱟᱝ, ᱦᱳᱭ, ᱦᱮᱸ? ᱞᱮᱸᱜᱟ ᱛᱤ ᱛᱮ ᱡᱚᱡᱚᱢ ᱛᱤ ᱥᱟᱵ ᱯᱮ ᱥᱮ᱾ ᱞᱮᱸᱜᱟ ᱛᱤ ᱛᱮ? ᱡᱚᱡᱚᱢ ᱛᱤ ᱥᱟᱵ, ᱥᱟᱵᱚᱜ ᱠᱟᱱᱟ ᱥᱮ ᱵᱟᱝ? ᱡᱚᱡᱚᱢ ᱛᱤ ᱛᱮ ᱡᱚᱡᱚᱢ ᱛᱤ ᱥᱟᱵ ᱯᱮ ᱥᱮ᱾ ᱵᱟᱝ᱾ ᱥᱟᱵᱚᱜ ᱠᱟᱱᱟ ᱥᱮ ᱵᱟᱝ? ᱡᱚᱡᱚᱢ ᱛᱤ ᱜᱮ ᱥᱟᱵ ᱢᱮ, ᱱᱚᱣᱟ᱾ ᱞᱮᱸᱜᱟ ᱛᱤ ᱛᱮ ᱚᱠᱟᱢ ᱠᱟᱹᱢᱤ ᱫᱟᱲᱮᱭᱟᱜᱼᱟ, ᱡᱚᱡᱚᱢ ᱛᱤ ᱛᱮ ᱚᱱᱟᱢ ᱠᱟᱹᱢᱤ ᱫᱟᱲᱮᱭᱟᱜ ᱠᱟᱱᱟ? ᱵᱟᱝ᱾ ᱵᱟᱝ ᱠᱟᱹᱢᱤ ᱠᱟᱱᱟ ᱥᱮ? ᱞᱮᱸᱜᱟ ᱛᱤ ᱛᱮᱦᱚᱸ ᱛᱚ ᱱᱚᱝᱠᱟ ᱵᱟᱭ ᱥᱟᱵᱚᱜ ᱠᱟᱱᱟ᱾ ᱥᱟᱵᱚᱜ ᱠᱟᱱ ᱜᱮᱭᱟ, ᱠᱟᱹᱢᱤᱜ ᱠᱟᱱ ᱜᱮᱭᱟ᱾ ᱞᱮᱸᱜᱟ ᱛᱤ ᱛᱮᱦᱚᱸ ᱛᱚ ᱵᱟᱝ ᱠᱟᱹᱢᱤᱜ ᱠᱟᱱᱟ᱾ ᱞᱮᱸᱜᱟ ᱛᱤ ᱛᱮ ᱞᱮᱸᱜᱟ ᱛᱤ ᱵᱟᱝ ᱠᱟᱹᱢᱤᱜᱼᱟ᱾ ᱤᱧ ᱢᱮᱱᱟ ᱡᱚᱡᱚᱢ ᱛᱤ ᱛᱮ ᱚᱠᱟ ᱵᱟᱝ ᱠᱟᱹᱢᱤᱜᱼᱟ, ᱞᱮᱸᱜᱟ ᱛᱤ ᱛᱮᱢ ᱠᱟᱹᱢᱤ ᱫᱟᱲᱮᱭᱟᱜᱼᱟ, ᱡᱚᱡᱚᱢ ᱛᱤ ᱫᱚ ᱵᱟᱢ ᱠᱟᱹᱢᱤ ᱫᱟᱲᱮᱭᱟᱜᱼᱟ᱾ ᱡᱩᱫᱤ ᱡᱚᱡᱚᱢ ᱛᱤ ᱛᱮᱢ ᱠᱟᱹᱢᱤ ᱫᱟᱲᱮᱭᱟᱜᱼᱟ, ᱞᱮᱸᱜᱟ ᱛᱤ ᱛᱮ ᱵᱟᱢ ᱠᱟᱹᱢᱤ ᱫᱟᱲᱮᱭᱟᱜᱼᱟ, ᱛᱚ ᱫᱚ ᱞᱮᱸᱜᱟ ᱛᱤ ᱛᱮ ᱞᱮᱸᱜᱟ ᱛᱤ ᱵᱟᱢ ᱥᱟᱵ ᱫᱟᱲᱮᱭᱟᱜᱼᱟ᱾ ᱵᱟᱝᱠᱷᱟᱱ ᱡᱟᱦᱟᱱᱟᱜ ᱠᱟᱹᱢᱤ ᱜᱮ ᱞᱮᱸᱜᱟ ᱛᱤ ᱛᱮᱢ ᱠᱟᱹᱢᱤᱭᱟ, ᱡᱚᱡᱚᱢ ᱛᱤ ᱛᱮᱢ ᱠᱟᱹᱢᱤᱭᱟ, ᱠᱟᱹᱢᱤ ᱫᱟᱲᱮᱭᱟᱜ ᱟᱢ ᱥᱮ ᱵᱟᱝ? ᱢᱩ ᱢᱚᱴᱨᱚᱜᱼᱟ, ᱤᱡ ᱮᱢ ᱟᱹᱨᱩᱵᱟ, ᱫᱟᱠᱟ ᱦᱚᱸᱢ ᱡᱚᱢᱟ, ᱫᱟᱹᱛᱟᱹᱱᱤ ᱦᱚᱸᱢ ᱫᱟᱹᱛᱟᱹᱱᱤᱜᱼᱟ, ᱡᱚᱛᱚ ᱟᱢ ᱡᱚᱛᱚ ᱨᱚᱠᱚᱢ ᱫᱟᱲᱮᱭᱟᱜᱼᱟ᱾ ᱛᱚ ᱱᱚᱣᱟ ᱠᱩᱠᱞᱤ ᱨᱮᱱᱟᱜ ᱛᱮᱞᱟ ᱪᱮᱫ ᱦᱩᱭᱱᱟ? ᱡᱚᱡᱚᱢ ᱛᱤ, ᱡᱚᱡᱚᱢ ᱛᱤ᱾ ᱢᱟᱱᱮ ᱫᱚ ᱡᱚᱡᱚᱢ ᱛᱤ ᱛᱮ ᱡᱚᱡᱚᱢ ᱛᱤ ᱛᱮᱫᱚ ᱵᱟᱢ ᱥᱟᱵ ᱫᱟᱲᱮᱭᱟᱜᱼᱟ᱾ ᱦᱳᱭ᱾ ᱡᱚᱡᱚᱢ ᱛᱤ ᱛᱮ ᱡᱚᱡᱚᱢ ᱛᱤ ᱫᱚ ᱵᱟᱢ ᱥᱟᱵ ᱫᱟᱲᱮᱭᱟᱜᱼᱟ᱾ ᱦᱳᱭ, ᱦᱳᱭ᱾ ᱴᱷᱤᱠ᱾ ᱱᱚᱣᱟ ᱠᱩᱠᱞᱤ ᱨᱮᱱᱟᱜ ᱛᱮᱞᱟ ᱫᱚ ᱱᱚᱣᱟ ᱜᱮ ᱛᱟᱦᱮᱸ ᱠᱟᱱᱟ᱾ ᱴᱷᱤᱠ ᱜᱮᱭᱟ ᱵᱤᱴᱤ, ᱤᱧ ᱥᱟᱞᱟᱜ ᱢᱤᱫ ᱜᱷᱟᱹᱲᱤᱡ ᱚᱠᱛᱚ ᱯᱮ ᱮᱢ ᱠᱮᱫ ᱠᱷᱟᱹᱛᱤᱨ ᱟᱹᱰᱤ ᱟᱹᱰᱤ ᱥᱟᱨᱦᱟᱣ᱾ ᱛᱚᱵᱮ ᱡᱚᱦᱟᱨ ᱜᱮ ᱵᱤᱴᱤ᱾ ᱡᱚᱦᱟᱨ ᱜᱮ᱾